ᱠᱟᱹᱦᱱᱤ ᱫᱚ ᱱᱟᱦᱟᱜ ᱟᱹᱜᱤᱞ ᱥᱮᱨᱣᱟ ᱥᱟᱶᱛᱟ᱾ ᱦᱮᱸ᱾ ᱵᱟᱹᱱᱩᱜ ᱱᱟᱦᱟᱜ ᱯᱚᱲᱛᱟ᱾ ᱟᱪᱪᱷᱟ᱾ ᱟᱹᱰᱤ ᱥᱚᱢᱟᱡᱽ ᱨᱮ ᱟᱞᱚᱢ ᱠᱟᱹᱦᱱᱤᱭᱟ, ᱱᱚᱛᱮ ᱵᱟᱠᱚ ᱠᱩᱥᱤᱭᱟᱜᱼᱟ᱾ ᱮᱱᱟᱝ ᱮᱱᱮᱡ ᱨᱮᱜᱮᱧ ᱴᱷᱤᱠᱟᱹ ᱠᱮᱫ ᱠᱚᱣᱟ, ᱠᱚᱲᱟ ᱢᱟ ᱢᱤᱫᱴᱟᱝ ᱦᱚᱸ ᱠᱟᱪᱟ ᱫᱷᱩᱛᱤ ᱠᱚᱢᱟ ᱵᱟᱹᱱᱩᱜ ᱠᱚᱫᱚ᱾ ᱵᱟᱹᱱᱩᱜᱼᱟ᱾ ᱤᱧ ᱫᱚ ᱱᱚᱣᱟ ᱫᱟᱹᱨᱭᱟᱹ ᱞᱩᱜᱽᱲᱤ ᱫᱚ ᱵᱟᱠᱚ ᱠᱩᱥᱤᱭᱟᱜ ᱠᱟᱱᱟ᱾ ᱛᱮᱦᱮᱧ ᱚᱱᱟᱛᱮ ᱠᱮᱴᱮᱡᱟᱜ ᱵᱟᱠᱚ ᱠᱩᱥᱤᱭᱟᱜ ᱠᱟᱱᱛᱮ ᱢᱤᱢᱤᱫᱴᱟᱝ ᱚᱲᱟᱜ ᱨᱮ ᱵᱚᱭᱞᱚᱨ ᱦᱚᱸᱠᱚ ᱩᱛᱩ ᱟᱠᱟᱫᱼᱟ᱾ ᱥᱟᱹᱨᱤ ᱮᱱᱟᱝ ᱠᱟᱛᱷᱟ᱾ ᱤᱧ ᱡᱚᱢ ᱧᱟᱢ ᱞᱮᱫ ᱫᱚ᱾ ᱦᱳᱭ᱾ ᱚᱱᱟᱛᱮ ᱫᱟᱹᱨᱭᱟᱹ ᱞᱮᱠᱟᱱᱟᱜ ᱵᱮᱥ ᱥᱚᱢᱟᱡᱽ ᱠᱟᱹᱦᱱᱤ ᱫᱚ ᱟᱞᱚᱢ ᱞᱟᱹᱭᱟ᱾ ᱞᱟᱹᱭᱟᱢ ᱡᱟᱦᱟᱸ ᱞᱮᱠᱟᱱ ᱱᱮᱛᱟᱨᱟᱜ ᱞᱮᱠᱟᱱᱟᱜ ᱞᱟᱹᱭ ᱢᱮ᱾ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱦᱮᱸ᱾ ᱟᱫᱚ ᱱᱚᱣᱟ ᱠᱟᱹᱦᱱᱤ ᱜᱮ ᱟᱞᱮ ᱯᱟᱦᱴᱟ ᱠᱷᱚᱱ ᱞᱮ ᱩᱫᱩᱜ ᱥᱚᱫᱚᱨᱮᱜᱼᱟ᱾ ᱱᱚᱣᱟ ᱜᱮᱵᱚᱱ ᱧᱮᱞ ᱥᱟᱸᱜᱮ ᱟᱨ ᱟᱸᱡᱚᱢ ᱥᱟᱸᱜᱮ ᱠᱟᱜᱼᱟ᱾ ᱟᱪᱪᱷᱟ᱾ ᱦᱟᱭᱨᱮ ᱟᱹᱫᱤᱢ, ᱦᱟᱭᱨᱮ ᱟᱹᱫᱤᱢ, ᱟᱢ ᱫᱚ ᱟᱹᱫᱤᱢᱮᱢ ᱟᱸᱫᱷᱟᱭᱮᱱ᱾ ᱦᱟᱭᱨᱮ ᱟᱹᱫᱤᱢ, ᱦᱟᱭᱨᱮ ᱟᱹᱫᱤᱢ, ᱟᱢ ᱫᱚ ᱟᱹᱫᱤᱢᱮᱢ ᱟᱸᱫᱷᱟᱭᱮᱱ᱾ ᱥᱮᱨᱣᱟ ᱥᱤᱨᱤᱡᱚᱱ ᱵᱟᱹᱜᱤ ᱠᱟᱛᱮ ᱵᱚᱞᱚᱭᱮᱱᱟᱢ ᱮᱴᱟᱜ ᱰᱟᱦᱟᱨ ᱛᱮ᱾ ᱥᱮᱨᱣᱟ ᱥᱤᱨᱤᱡᱚᱱ ᱵᱟᱹᱜᱤ ᱠᱟᱛᱮ ᱵᱚᱞᱚᱭᱮᱱᱟᱢ ᱮᱴᱟᱜ ᱰᱟᱦᱟᱨ ᱛᱮ᱾ ᱯᱮ ᱪᱟᱢᱯᱟ ᱵᱟᱦᱟ ᱜᱟᱲ ᱛᱟᱦᱮᱸ ᱠᱟᱱᱮᱢ ᱟᱹᱫᱤᱢ ᱠᱟ, ᱯᱮ ᱪᱟᱢᱯᱟ ᱵᱟᱦᱟ ᱜᱟᱲ ᱛᱟᱦᱮᱸ ᱠᱟᱱᱮᱢ ᱟᱹᱫᱤᱢ ᱠᱟ, ᱡᱩᱜᱽ ᱡᱟᱨᱟᱯᱟ ᱛᱟᱲᱟᱢ ᱯᱚᱲᱟᱛᱟ ᱟᱢ ᱜᱮ ᱱᱤᱛᱚᱜ ᱥᱟᱱᱛᱟᱲ ᱥᱟᱶᱛᱟ᱾ ᱡᱩᱜᱽ ᱡᱟᱨᱟᱯᱟ ᱛᱟᱲᱟᱢ ᱯᱚᱲᱟᱛᱟ ᱟᱢ ᱜᱮ ᱱᱤᱛᱚᱜ ᱥᱟᱱᱛᱟᱲ ᱥᱟᱶᱛᱟ᱾ ᱦᱟᱭ ᱨᱮ ᱟᱹᱫᱤᱢ, ᱦᱟᱭ ᱨᱮ ᱟᱹᱫᱤᱢ, ᱟᱢ ᱫᱚ ᱟᱹᱫᱤᱢᱮᱢ ᱟᱸᱫᱷᱟᱭᱮᱱ᱾ ᱦᱮᱸ᱾ ᱥᱮᱨᱣᱟ ᱥᱤᱨᱡᱚᱱ ᱵᱟᱹᱜᱤ ᱠᱟᱛᱮ ᱵᱚᱞᱚᱭᱮᱱᱟᱢ ᱮᱴᱟᱜ ᱰᱟᱦᱟᱨ ᱛᱮ᱾ ᱮᱴᱟᱜ ᱰᱟᱦᱟᱨ ᱛᱮ᱾ ᱪᱟᱹᱭ ᱪᱟᱢᱯᱟ ᱵᱟᱦᱟ ᱜᱟᱲ, ᱦᱮᱸ᱾ ᱛᱟᱦᱮᱸ ᱠᱟᱱᱮᱢ ᱟᱹᱫᱤᱢ ᱠᱷᱮᱨᱣᱟᱲ᱾ ᱚᱦᱚ ᱦᱚ᱾ ᱡᱩᱜᱽ ᱡᱟᱨᱯᱟ ᱛᱟᱲᱟᱢ ᱯᱚᱲᱛᱟ, ᱟᱢᱜᱮ ᱱᱤᱛᱚᱜ ᱥᱟᱱᱛᱟᱲ ᱥᱟᱶᱛᱟ᱾ ᱤᱠᱷᱟᱹᱱ ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱨ ᱚᱠᱟᱨᱮ ᱯᱚᱲᱛᱟᱢ ᱧᱟᱢᱟ ᱜᱚᱢᱠᱮ? ᱱᱮᱛᱟᱨᱟᱜ ᱡᱩᱜᱽ ᱨᱮᱫᱚ ᱯᱚᱲᱛᱟ ᱫᱚ ᱵᱟᱢ ᱧᱟᱢᱟ᱾ ᱭᱟ, ᱱᱮᱛᱟᱨ ᱢᱟ ᱠᱩᱲᱤ ᱦᱚᱸ ᱵᱩᱰᱷᱤ ᱦᱟᱹᱨᱤᱡ ᱠᱚ ᱯᱮᱸᱴᱚᱜ ᱠᱟᱱ ᱫᱚ᱾ ᱦᱳᱭ, ᱟᱫᱚ ᱟᱹᱜᱤᱞ ᱠᱟᱞ ᱨᱮᱫᱚ ᱟᱵᱚ ᱢᱟᱹᱱᱢᱤ ᱟᱨ ᱵᱚᱸᱜᱟ ᱵᱩᱨᱩ ᱠᱚ ᱟᱹᱰᱤ ᱡᱩᱨᱤᱯᱟᱹᱨᱤ ᱥᱚᱛ ᱥᱟᱹᱨᱤ ᱵᱚᱱ ᱛᱟᱦᱮᱸ ᱠᱟᱱᱟ᱾ ᱟᱪᱪᱷᱟ, ᱟᱪᱪᱷᱟ᱾ ᱵᱟᱝ ᱵᱚ ᱦᱤᱲᱤᱧ ᱞᱮᱜᱼᱟ ᱵᱚᱸᱜᱟ ᱵᱩᱨᱩᱣᱟᱜ ᱟᱪᱟᱨ ᱜᱚᱪᱟᱨ, ᱦᱮᱸ᱾ ᱟᱨ ᱵᱟᱝ ᱵᱚᱱ ᱦᱤᱲᱤᱧᱮᱫ ᱛᱟᱦᱮᱱ ᱟᱵᱚ ᱢᱟᱹᱱᱢᱤ ᱠᱚᱣᱟᱜ ᱥᱚᱛᱮᱛ ᱵᱤᱪᱟᱹᱨ᱾ ᱥᱚᱛᱮᱛ ᱵᱤᱪᱟᱹᱨ᱾ ᱤᱠᱷᱟᱹᱱ ᱱᱟᱦᱟᱜ ᱢᱟᱹᱱᱢᱤᱭᱟᱜ ᱢᱚᱱᱮ ᱨᱮᱫᱚ ᱯᱟᱯ ᱜᱮ ᱯᱚᱨᱮᱫᱚᱜ ᱠᱟᱱᱟ᱾ ᱦᱤᱲᱤᱧ ᱦᱟᱲᱟ ᱞᱮᱞᱦᱟ ᱠᱟᱛᱚᱨ ᱜᱮ ᱥᱟᱨᱮᱲᱚᱜ ᱠᱟᱱᱟ᱾ ᱦᱳᱭ᱾ ᱵᱟᱹᱜᱤᱭᱟᱜ ᱠᱟᱱᱟ ᱵᱚᱱ ᱟᱹᱜᱤᱞ ᱟᱹᱨᱤᱪᱟᱹᱞᱤ, ᱵᱟᱹᱜᱤᱭᱟᱜ ᱠᱟᱱᱟ ᱵᱚᱱ ᱥᱟᱶᱛᱟ ᱨᱟᱭᱨᱤᱛ᱾ ᱟᱪᱪᱷᱟ᱾ ᱚᱱᱟᱛᱮ ᱱᱟᱦᱟᱜ ᱦᱟᱹᱞᱤ ᱟᱹᱛᱩ ᱴᱚᱞᱟ ᱨᱮ ᱥᱚᱢᱟᱡᱽ ᱥᱟᱶᱛᱟ ᱨᱮᱱᱟᱜ ᱥᱟᱹᱜᱟᱹᱭ ᱜᱮ ᱵᱟᱹᱱᱩᱜ ᱟᱱᱟ᱾ ᱟᱨ ᱟᱯᱟ ᱦᱚᱯᱚᱱ ᱮᱴᱟᱜ ᱴᱚᱞᱟ ᱨᱮᱢ ᱱᱟᱹᱭᱦᱟᱹᱨ ᱠᱷᱟᱱ ᱥᱟᱹᱜᱟᱹᱭ ᱛᱟᱦᱮᱱᱟ? ᱵᱟᱭ ᱛᱟᱦᱮᱱᱟ᱾ ᱵᱟᱭ ᱛᱟᱦᱮᱱᱟ᱾ ᱪᱷᱩᱛ ᱪᱷᱟᱹᱴᱭᱟᱹᱨ ᱢᱚᱨᱱᱟ ᱜᱚᱨᱱᱟ, ᱦᱮᱸ? ᱵᱟᱦᱟ ᱵᱟᱯᱞᱟ ᱨᱮ ᱵᱤᱱᱛᱤ ᱵᱟᱠᱷᱮᱬ ᱥᱟᱱᱟᱢ ᱢᱟᱞᱚᱴ ᱪᱟᱵᱟᱜ ᱠᱟᱱᱟ᱾ ᱢᱟᱞᱚᱴᱚᱜ ᱠᱟᱱᱟ᱾ ᱵᱟᱹᱭ ᱵᱟᱹᱭ ᱛᱮ ᱟᱹᱫᱤᱢ ᱠᱷᱮᱨᱣᱟᱲ ᱡᱚᱛᱚ ᱠᱩᱭᱟᱹ ᱵᱚᱱ ᱯᱟᱞᱴᱟᱣ ᱟᱠᱟᱱᱟ᱾ ᱚᱱᱟ ᱨᱮᱜᱮ ᱱᱚᱣᱟ ᱠᱟᱹᱦᱱᱤ ᱨᱮᱱᱟᱜ ᱵᱟᱭᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱞᱚᱯᱮ ᱜᱤᱛᱤᱡᱼᱟ ᱥᱚᱲᱛᱟ, ᱟᱨ ᱵᱟᱝᱠᱷᱟᱱ ᱵᱟᱯᱮ ᱧᱟᱢᱟ ᱯᱚᱲᱛᱟ᱾ ᱟᱫᱚ ᱟᱹᱜᱤᱞ ᱠᱟᱞ ᱨᱮ ᱡᱚᱱᱢᱚᱜ ᱡᱚᱠᱷᱟ ᱚᱠᱟ ᱚᱠᱟ ᱞᱮᱠᱟᱱ ᱞᱮᱠ ᱞᱟᱹᱠᱛᱤ ᱛᱟᱦᱮᱸ ᱠᱟᱱᱟ, ᱟᱨ ᱱᱟᱦᱟᱜ ᱦᱟᱹᱞᱤ ᱚᱠᱟ ᱚᱠᱟ ᱞᱮᱠᱟᱱ ᱞᱮᱠ ᱞᱟᱹᱠᱛᱤ ᱠᱚ ᱯᱚᱲᱛᱟ ᱵᱟᱹᱱᱩᱜ ᱟᱱᱟ᱾ ᱟᱪᱪᱷᱟ᱾ ᱟᱫᱚ ᱢᱟᱲᱟᱝ ᱛᱮ ᱚᱱᱟ ᱜᱮᱵᱚᱱ ᱟᱸᱡᱚᱢ ᱥᱟᱸᱜᱮ᱾ ᱟᱸᱡᱚᱢᱟ᱾ ᱟᱥᱟ ᱯᱩᱨᱱᱤᱢᱟ ᱚᱯᱮᱞᱮᱱᱟ ᱦᱚ, ᱥᱚᱨᱚ ᱯᱩᱨᱱᱤᱢᱟ ᱫᱷᱩᱱᱤ ᱫᱩᱞᱟᱠᱟᱱ, ᱢᱩᱪᱩ ᱯᱩᱨᱱᱤᱢᱟ, ᱢᱩᱪᱩ ᱯᱩᱨᱱᱤᱢᱟ ᱦᱩᱫᱮ ᱦᱩᱫᱟ ᱟᱠᱟᱱ᱾ ᱯᱩᱨᱱᱤᱢᱟ ᱚᱯᱮᱞᱮᱱᱟ ᱦᱚ, ᱥᱚᱨᱚ ᱯᱩᱨᱱᱤᱢᱟ ᱫᱷᱩᱱᱤ ᱫᱩᱞᱟᱠᱟᱱ, ᱢᱩᱪᱩ ᱯᱩᱨᱱᱤᱢᱟ, ᱢᱩᱪᱩ ᱯᱩᱨᱱᱤᱢᱟ ᱦᱩᱫᱮ ᱦᱩᱫᱟᱹ ᱠᱟᱱ᱾ ᱱᱟᱣᱟ ᱯᱮᱲᱟ ᱠᱚ, ᱱᱟᱣᱟ ᱯᱮᱲᱟ ᱠᱚ ᱟᱬᱜᱚ ᱦᱤᱡᱩᱜ ᱠᱟᱱ᱾ ᱱᱟᱣᱟ ᱯᱮᱲᱟ ᱠᱚ, ᱱᱟᱣᱟ ᱯᱮᱲᱟ ᱠᱚ ᱟᱬᱜᱚ ᱦᱤᱡᱩᱜ ᱠᱟᱱ᱾ ᱱᱟᱣᱟ ᱯᱩᱧ ᱮᱸᱜᱟᱛ ᱦᱚᱲᱢᱚ ᱨᱮ ᱚᱛ ᱯᱩᱨᱤ ᱚᱯᱮᱞᱚᱜᱼᱟ, ᱦᱮᱸ᱾ ᱩᱱ ᱡᱚᱦᱚᱜ ᱫᱩᱣᱟᱹᱨ ᱜᱟᱱᱰᱟ ᱨᱮ ᱡᱚᱡᱚᱢ ᱫᱷᱟᱨᱮ ᱨᱮ ᱦᱩᱲᱩ ᱪᱩᱨᱩᱡ, ᱦᱳᱭ, ᱟᱨ ᱯᱮᱨᱮᱡ ᱞᱚᱴᱟ ᱫᱟᱜ ᱵᱚᱱ ᱫᱚᱦᱚᱭᱟ᱾ ᱫᱚᱦᱚᱭᱟ᱾ ᱟᱪᱪᱷᱟ, ᱟᱪᱪᱷᱟ᱾ ᱞᱮᱸᱜᱟ ᱫᱷᱟᱨᱮ ᱨᱮ ᱜᱩᱨᱤᱡ ᱰᱩᱸᱵᱩᱜ ᱟᱨ ᱥᱚᱥᱚ ᱦᱚᱸᱵᱚᱱ ᱫᱚᱦᱚᱭᱟ᱾ ᱦᱮᱸ᱾ ᱜᱤᱫᱽᱨᱟᱹ ᱟᱬᱜᱚ ᱞᱮᱱᱠᱷᱟᱱ ᱴᱷᱤᱲᱤᱝ ᱴᱷᱤᱲᱤᱝ ᱵᱟᱹᱴᱤ ᱟᱨ ᱥᱟᱛᱮ ᱥᱟᱹᱲᱤᱢ ᱦᱚᱸ ᱯᱮ ᱫᱷᱟᱣ ᱵᱚᱱ ᱫᱟᱞᱟ᱾ ᱯᱮ ᱫᱷᱟᱣ᱾ ᱟᱪᱪᱷᱟ, ᱟᱪᱪᱷᱟ᱾ ᱱᱚᱣᱟ ᱫᱚ ᱟᱯᱚᱧ ᱪᱮᱫᱟᱜ ᱵᱚᱱ ᱫᱟᱞᱟ? ᱪᱮᱫᱟᱜ ᱵᱚᱱ ᱫᱚᱦᱚᱭᱟ? ᱦᱳᱭ᱾ ᱚᱱᱟ ᱨᱮᱱᱟᱜ ᱜᱟᱹᱦᱤᱨ ᱢᱮᱱᱮᱛ ᱫᱚ ᱢᱮᱱᱟᱜ ᱜᱮᱭᱟ᱾ ᱢᱮᱱᱟᱜ ᱜᱮᱭᱟ᱾ ᱟᱪᱪᱷᱟ, ᱟᱪᱪᱷᱟ᱾ ᱠᱟᱹᱦᱱᱤ ᱟᱸᱡᱚᱢ ᱠᱟᱛᱮ ᱜᱟᱹᱦᱤᱨ ᱢᱚᱱᱮ ᱛᱮ ᱩᱭᱦᱟᱹᱨ ᱞᱮᱠᱷᱟᱱ ᱵᱷᱟᱹᱜᱤ ᱥᱟᱺᱦᱤᱡ ᱵᱟᱲᱟᱭᱚᱜᱼᱟ᱾ ᱦᱮᱸ᱾ ᱱᱚᱣᱟ ᱠᱚᱫᱚ ᱥᱟᱱᱟᱢ ᱟᱵᱚ ᱥᱟᱶᱛᱟ ᱨᱮᱱᱟᱝ ᱞᱮᱠ ᱞᱟᱹᱠᱛᱤ ᱠᱚ ᱠᱟᱱ ᱜᱮᱭᱟ᱾ ᱟᱪᱪᱷᱟ᱾ ᱯᱮᱨᱮᱡ ᱞᱚᱴᱟ ᱫᱟᱜ ᱛᱮᱫᱚ ᱱᱚᱣᱟ ᱵᱚᱱ ᱵᱩᱡᱷᱟᱹᱣᱟ, ᱟᱢ ᱫᱚ ᱪᱷᱩᱛ ᱜᱚᱵᱚᱛ ᱪᱮᱛᱟᱱᱮᱢ ᱦᱤᱡᱩᱜ ᱠᱟᱱᱟ, ᱱᱚᱣᱟ ᱯᱮᱨᱮᱡ ᱞᱚᱴᱟ ᱫᱟᱜ ᱛᱮᱫᱚ ᱡᱟᱹᱛᱤ ᱯᱷᱟᱨᱪᱟᱜ ᱢᱮ, ᱦᱮᱸ, ᱵᱟᱝ ᱥᱚᱱᱮ ᱥᱤᱫᱷᱚᱜ ᱢᱮ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱟᱯᱚᱧ ᱟᱵᱚ ᱦᱟᱴ ᱯᱟᱛᱟ, ᱵᱟᱝ ᱵᱤᱨ ᱯᱟᱠᱟᱲᱮ, ᱵᱟᱝ ᱥᱮᱸᱫᱽᱨᱟ ᱠᱟᱨᱠᱟ ᱠᱷᱚᱱ ᱚᱲᱟᱜ ᱵᱚᱱ ᱨᱩᱣᱟᱹᱲ ᱦᱮᱡ ᱞᱮᱱᱠᱷᱟᱱ ᱯᱮᱨᱮᱡ ᱞᱚᱴᱟ ᱫᱟᱜ ᱫᱚᱠᱚ ᱪᱟᱞ ᱫᱟᱨᱟᱢ ᱟᱵᱚᱱᱟ᱾ ᱦᱳᱭ᱾ ᱮᱱᱟᱝ ᱦᱚᱸᱠᱚ ᱮᱢᱟᱫ ᱵᱚᱱ ᱫᱚ, ᱦᱟᱸᱰᱮ ᱵᱚ ᱦᱮᱡ ᱮᱱ᱾ ᱦᱳᱭ, ᱵᱟᱝ ᱯᱮᱲᱟ ᱚᱲᱟᱜ ᱵᱚᱱ ᱪᱟᱞᱟᱣ ᱞᱮᱱᱠᱷᱟᱱ ᱯᱮᱨᱮᱡ ᱞᱚᱴᱟ ᱫᱟᱜ ᱫᱚᱠᱚ ᱪᱟᱞ ᱫᱟᱨᱟᱢ ᱟᱵᱚᱱ ᱠᱟᱱᱟ᱾ ᱦᱮᱸ᱾ ᱚᱱᱟ ᱫᱚ ᱪᱷᱩᱛ ᱜᱚᱵᱚᱫ ᱟᱠᱟᱱ ᱦᱚᱲᱢᱚ ᱡᱟᱹᱛᱤ ᱯᱷᱟᱨᱪᱟᱹᱜ ᱵᱟᱝ ᱛᱤ ᱡᱟᱸᱜᱟ ᱟᱹᱨᱩᱵᱚᱜ ᱞᱟᱜᱟᱱ ᱛᱮᱜᱮ᱾ ᱟᱪᱪᱷᱟ, ᱟᱪᱪᱷᱟ᱾ ᱚᱱᱠᱟᱜᱮ ᱥᱚᱥᱚ ᱛᱮᱫᱚ ᱱᱚᱣᱟ ᱵᱚᱱ ᱵᱩᱡᱷᱟᱹᱣᱟ, ᱦᱳᱭ, ᱟᱢᱟᱜ ᱦᱤᱡᱩᱜ ᱦᱚᱨ ᱨᱮ ᱡᱟᱦᱟᱸ ᱜᱮ ᱞᱟᱜᱟᱣ ᱟᱠᱟᱱ ᱦᱤᱥᱟᱹ, ᱱᱚᱡᱚᱨ, ᱟᱦᱟ ᱟᱦᱞᱟ, ᱡᱮᱢᱚᱱ ᱱᱚᱣᱟ ᱥᱚᱥᱚ ᱛᱮᱜᱮ ᱫᱟᱨᱟᱢᱚᱜ ᱢᱟ᱾ ᱦᱳᱭ᱾ ᱟᱢ ᱫᱚ ᱡᱮᱢᱚᱱ ᱱᱟᱯᱟᱭ ᱛᱮᱜᱮ ᱟᱬᱜᱚ ᱦᱤᱡᱩᱜ ᱢᱮ᱾ ᱟᱨ ᱱᱚᱣᱟ ᱢᱩᱧᱪᱟᱹᱯᱩᱨᱤ ᱨᱮ ᱱᱟᱯᱟᱭ ᱨᱮᱜᱮ ᱛᱟᱦᱮᱱ ᱢᱮ᱾ ᱢᱩᱸᱡ ᱦᱚᱸ ᱟᱞᱚ ᱠᱚ ᱜᱮᱨ ᱢᱮ ᱢᱟ᱾ ᱚᱱᱟ ᱨᱮᱜᱮ ᱟᱯᱩᱧ ᱟᱵᱚᱣᱟᱜ ᱦᱚᱲᱢᱚ ᱡᱤᱣᱤ ᱨᱮ ᱟᱠᱟᱞ ᱥᱟᱠᱟᱞ ᱨᱩᱣᱟᱹ ᱨᱟᱵᱟᱝ, ᱵᱟᱝ ᱢᱟᱨᱟᱝ ᱢᱟᱨᱟᱝ ᱜᱷᱟᱣ ᱟᱡᱟᱨ ᱦᱩᱭ ᱞᱮᱱᱠᱷᱟᱱ, ᱦᱳᱭ, ᱩᱱ ᱡᱚᱦᱚᱜ ᱥᱚᱥᱚ ᱫᱚᱵᱚᱱ ᱛᱚᱞ ᱡᱚᱝ ᱠᱟᱱᱟ᱾ ᱛᱚᱞ ᱡᱚᱝ ᱠᱟᱱᱟ᱾ ᱚᱱᱟ ᱫᱚ ᱦᱤᱥᱟᱹ, ᱱᱚᱡᱚᱨ ᱟᱨ ᱟᱦᱟ ᱟᱦᱞᱟ ᱠᱚ ᱫᱟᱨᱟᱢᱚᱜ ᱞᱟᱹᱜᱤᱫ ᱛᱮᱜᱮ᱾ ᱚᱱᱠᱟᱜᱮ ᱜᱩᱨᱤᱡ ᱰᱩᱸᱵᱩᱜ ᱛᱮᱫᱚ ᱜᱮᱡ ᱜᱩᱨᱤᱡᱚᱜ ᱢᱮ, ᱪᱩᱨᱩᱡ ᱟᱠᱟᱱ ᱢᱚᱦᱟᱞᱚᱠᱤ ᱛᱮᱫᱚ ᱡᱚᱢ ᱟᱹᱥᱩᱞᱚᱜ ᱢᱮ, ᱦᱳᱭ, ᱫᱟᱞ ᱟᱠᱟᱱ ᱴᱷᱤᱲᱤᱝ ᱴᱷᱤᱲᱤᱝ ᱵᱟᱹᱴᱤ ᱨᱮᱫᱚ ᱡᱚᱢ ᱧᱩᱭ ᱢᱮ, ᱟᱨ ᱫᱟᱞ ᱟᱠᱟᱱ ᱥᱟᱛᱮ ᱥᱟᱹᱲᱤᱢ ᱞᱟᱛᱟᱨ ᱨᱮᱫᱚ ᱵᱟᱥᱟ ᱰᱮᱨᱟᱜ ᱢᱮ᱾ ᱟᱨ ᱵᱟᱠᱷᱟᱱ ᱵᱟᱨ ᱯᱮ ᱮᱨᱟᱜ ᱢᱮ᱾ ᱵᱟᱨ ᱯᱮ ᱮᱨᱟᱜ ᱵᱟᱠᱷᱟᱨ ᱫᱚ ᱵᱟᱝᱟ᱾ ᱵᱟᱝ, ᱚᱲᱟᱜ ᱡᱩᱫᱤ ᱱᱩᱱ ᱞᱟᱹᱴᱩᱢ ᱚᱲᱟᱜᱟ, ᱢᱤᱫᱴᱟᱝ ᱮᱨᱟ ᱛᱮᱫᱚ ᱛᱟᱢ ᱡᱚᱜ ᱨᱟᱪᱟ ᱫᱚᱭ ᱪᱟᱵᱟᱭᱟ? ᱵᱟᱭ ᱫᱟᱲᱮᱭᱟᱜᱼᱟ᱾ ᱟᱫᱚ ᱜᱤᱫᱽᱨᱟᱹ ᱟᱬᱜᱚ ᱞᱮᱱᱠᱷᱟᱱ ᱟᱹᱛᱩ ᱫᱚ ᱪᱷᱩᱛᱚᱜᱼᱟ᱾ ᱦᱳᱭ᱾ ᱪᱷᱩᱛ ᱯᱷᱮᱨᱟᱣ ᱞᱟᱜᱟᱱ ᱫᱷᱟᱹᱭ ᱵᱩᱲᱦᱤ, ᱫᱷᱟᱹᱭ ᱦᱟᱲᱟᱢ ᱦᱚᱸᱵᱚᱱ ᱟᱹᱜᱩ ᱠᱤᱱᱟ᱾ ᱦᱳᱭ᱾ ᱫᱷᱟᱹᱭ ᱵᱩᱲᱦᱤ ᱫᱚ ᱩᱜᱽᱞᱤ ᱥᱟᱨ ᱛᱮ ᱜᱤᱫᱽᱨᱟᱹ ᱦᱟᱜ ᱵᱩᱠᱟᱹ ᱜᱮᱫ ᱠᱷᱟᱹᱱᱰᱤᱭᱟᱹ ᱠᱟᱛᱮ, ᱦᱮᱸ, ᱜᱮᱫ ᱠᱷᱟᱹᱱᱰᱤᱭᱟᱹ ᱵᱩᱠᱟᱹ ᱢᱟᱭᱟᱢ ᱜᱤᱫᱽᱨᱟᱹ ᱦᱟᱜ ᱢᱚᱪᱟᱨᱮ ᱡᱟᱞ ᱤᱸᱜᱩᱞᱟᱭᱟᱭ᱾ ᱟᱨ ᱚᱱᱟ ᱥᱟᱨᱮᱡᱟᱜ ᱫᱚᱵᱚᱱ ᱥᱚᱲᱮᱭᱟ᱾ ᱥᱚᱲᱮ ᱫᱚ ᱵᱟᱵᱚᱱ ᱥᱚᱲᱮᱭᱮᱜᱼᱟ᱾ ᱵᱟᱠᱷᱟᱱ ᱵᱩᱠᱟᱹ ᱥᱚᱲᱮ ᱫᱚ ᱛᱟᱞᱟᱝ ᱠᱷᱩᱵ ᱛᱮᱫ ᱥᱤᱵᱤᱞᱟ᱾ ᱞᱟᱹᱭᱟᱢ ᱠᱟᱹᱱᱟᱹᱧ, ᱡᱟᱦᱟᱸ ᱴᱚᱞᱟ ᱨᱮᱜᱮ ᱜᱤᱫᱽᱨᱟᱹ ᱠᱚ ᱦᱩᱭᱩᱜ ᱢᱟ, ᱵᱩᱠᱟᱹ ᱥᱚᱲᱮᱧ ᱵᱟᱲᱟᱭ ᱟᱠᱟᱫ ᱠᱷᱟᱱᱤᱧ ᱪᱟᱞᱟᱜ ᱜᱮᱭᱟ᱾ ᱠᱷᱩᱵ ᱩᱛᱤ ᱥᱩᱛᱤᱭᱟ ᱥᱤᱵᱤᱞ ᱫᱚ ᱵᱩᱠᱟᱹ ᱥᱚᱲᱮ᱾ ᱢᱟᱱᱮ ᱮᱴᱟᱜ ᱴᱚᱞᱟ ᱦᱚᱸᱢ ᱪᱟᱞᱟᱜᱼᱟ? ᱦᱮᱸ᱾ ᱚᱱᱟ ᱫᱚ ᱧᱩᱛᱩᱢ ᱜᱮ ᱵᱩᱠᱟᱹ ᱥᱚᱲᱮ᱾ ᱦᱮᱸ, ᱵᱩᱠᱟᱹ ᱫᱚ ᱵᱟᱵᱚᱱ ᱥᱚᱲᱮᱭᱮᱜᱼᱟ᱾ ᱵᱩᱠᱟᱹ ᱫᱚ ᱵᱟᱝᱟ᱾ ᱟᱫᱚ ᱡᱚᱠᱷᱚᱱ ᱦᱟᱸᱜ ᱜᱮᱫ ᱠᱷᱟᱹᱱᱰᱤᱭᱟᱹ ᱵᱩᱠᱟᱹ ᱢᱟᱭᱟᱢ ᱜᱤᱫᱽᱨᱟᱹᱣᱟᱜ ᱢᱚᱪᱟᱨᱮ ᱡᱟᱞ ᱤᱸᱜᱩᱞᱟᱭ ᱠᱟᱱᱟᱭ᱾ ᱦᱮᱸ᱾ ᱚᱱᱟ ᱠᱷᱟᱹᱛᱤᱨ ᱜᱮᱵᱚᱱ ᱢᱮᱱᱟ, ᱦᱳᱭ᱾ ᱟᱵᱚ ᱢᱟᱹᱱᱢᱤ ᱫᱚ ᱢᱟᱭᱟᱢ ᱫᱟᱲᱮ ᱵᱚᱱ ᱵᱚᱸᱜᱟᱭᱟ᱾ ᱵᱚᱸᱜᱟᱭᱟ᱾ ᱟᱨ ᱢᱟᱭᱟᱢ ᱛᱮᱜᱮ ᱵᱚᱱ ᱡᱟᱹᱛᱤᱜᱼᱟ᱾ ᱟᱪᱪᱷᱟ, ᱟᱪᱪᱷᱟ᱾ ᱡᱟᱦᱟᱸ ᱯᱮᱨᱮᱡ ᱞᱚᱴᱟ ᱫᱟᱜ ᱵᱚᱱ ᱫᱚᱦᱚ ᱞᱮᱜᱼᱟ, ᱦᱮᱸ᱾ ᱚᱱᱟ ᱛᱮᱜᱮ ᱫᱷᱟᱹᱭ ᱵᱩᱰᱷᱤ ᱜᱤᱫᱽᱨᱟᱹ ᱦᱚᱸ ᱩᱢ ᱟᱹᱨᱩᱵ ᱮᱭᱟ, ᱦᱳᱭ᱾ ᱵᱟᱝ ᱮ ᱡᱟᱹᱛᱤ ᱯᱷᱟᱨᱪᱟᱭᱮᱭᱟ᱾ ᱟᱪᱪᱷᱟ᱾ ᱟᱪᱪᱷᱟ᱾ ᱟᱫᱚ ᱚᱱᱠᱟ ᱜᱮ ᱯᱮᱭᱟ ᱵᱟᱪᱷᱟᱣ ᱥᱟᱥᱟᱝ, ᱚᱱᱟ ᱜᱮ ᱨᱤᱫ ᱞᱮᱢᱮᱧ ᱠᱟᱛᱮ ᱫᱷᱟᱹᱭ ᱵᱩᱰᱷᱤ ᱜᱤᱫᱽᱨᱟᱹᱣᱟᱜ ᱵᱚᱦᱚᱜ ᱨᱮ ᱛᱟᱯᱟᱜ ᱟᱭᱟᱭ, ᱦᱮᱸ᱾ ᱟᱨ ᱦᱚᱲᱢᱚ ᱥᱟᱱᱟᱢᱮ ᱚᱡᱚᱜ ᱟᱭᱟ᱾ ᱚᱱᱟ ᱫᱚ ᱰᱟᱹᱱ ᱠᱚ ᱞᱟᱜᱮ ᱫᱷᱟᱨᱟ ᱠᱚ ᱡᱚᱢ ᱫᱟᱲᱮᱭᱟᱭ ᱢᱟ᱾ ᱰᱟᱹᱱ ᱡᱚᱢ ᱠᱷᱟᱹᱛᱤᱨ ᱛᱮᱫᱚ ᱵᱟᱝᱟ᱾ ᱥᱩᱱᱩᱢ ᱥᱟᱥᱟᱝ ᱢᱟᱭ ᱚᱡᱚᱜ ᱴᱷᱤᱠ ᱟᱠᱟᱫᱮ ᱦᱚᱲᱢᱚ ᱥᱟᱱᱟᱢ᱾ ᱦᱳᱭ᱾ ᱱᱟᱥᱮᱱᱟᱜ ᱵᱩᱞᱩᱝ ᱪᱩᱨᱩᱡ ᱟᱭ ᱢᱮ, ᱦᱟᱱᱟ ᱵᱟᱫᱟᱢ ᱞᱮᱠᱚ ᱮᱢᱟᱜ ᱞᱟᱝ ᱞᱮᱠᱟ ᱥᱤᱲᱩᱵ ᱜᱚᱫ ᱠᱟᱭ ᱢᱮ᱾ ᱚᱱᱟ ᱫᱚ ᱵᱟᱝᱟ᱾ ᱟᱫᱚ? ᱟᱵᱚ ᱫᱚ ᱡᱚᱱᱢᱚᱜ ᱡᱚᱦᱚᱜ, ᱵᱟᱯᱞᱟᱜ ᱡᱚᱦᱚᱜ, ᱦᱮᱸ? ᱟᱨ ᱜᱚᱡ ᱵᱩᱨᱩ ᱡᱚᱦᱚᱜ ᱥᱟᱥᱟᱝ ᱞᱟᱹᱠᱛᱤᱜ ᱜᱮᱭᱟ᱾ ᱦᱳᱭ᱾ ᱟᱨ ᱚᱱᱟ ᱨᱮᱜᱮ ᱯᱮ ᱩᱴᱤ ᱥᱟᱥᱟᱝ ᱡᱚᱱᱢᱚᱜ ᱡᱚᱦᱚᱜ ᱨᱮᱜᱮ ᱵᱚᱱ ᱵᱟᱪᱷᱟᱣ ᱠᱟᱜ ᱠᱟᱱᱟ᱾ ᱯᱟᱹᱦᱤᱞ ᱨᱮᱭᱟᱜ ᱤᱧ ᱜᱚᱲᱚᱢ ᱦᱟᱲᱟᱢ ᱠᱚᱫᱚ ᱱᱚᱣᱟ ᱠᱚᱫᱚ ᱠᱚ ᱩᱭᱦᱟᱹᱨ ᱛᱤᱭᱳᱜ ᱞᱮᱜᱼᱟ ᱪᱮ ᱵᱟᱝᱟ? ᱪᱮᱫ ᱪᱮᱠᱟᱭᱮᱱᱟ? ᱤᱧᱤᱧ ᱪᱤᱱᱛᱟᱹᱭᱮᱜᱼᱟ, ᱟᱞᱮᱭᱟᱜ ᱵᱟᱲᱜᱮ ᱨᱮᱫᱚ ᱯᱟᱞᱮ ᱥᱟᱥᱟᱝ ᱦᱚᱸ ᱵᱟᱝ ᱛᱟᱦᱮᱸ ᱠᱟᱱᱟ᱾ ᱪᱮᱫ ᱠᱷᱟᱹᱛᱤᱨ? ᱤᱧ ᱫᱚ ᱥᱟᱥᱟᱝ ᱵᱟᱠᱚ ᱚᱡᱚᱜ ᱞᱮᱫᱤᱧᱟ, ᱩᱛᱤ ᱥᱩᱛᱤ ᱜᱮᱧ ᱦᱮᱸᱫᱮᱭᱮᱱ ᱫᱮᱭᱟ᱾ ᱟᱫᱚ ᱚᱱᱟ ᱵᱟᱪᱷᱟ ᱥᱟᱥᱟᱝ ᱜᱮ ᱱᱟᱦᱟᱜ ᱨᱤᱫ ᱞᱮᱢᱮᱧ ᱠᱟᱛᱮ ᱫᱷᱟᱹᱭ ᱵᱩᱰᱷᱤ ᱜᱤᱫᱽᱨᱟᱹ ᱦᱟᱜ ᱵᱚᱦᱚᱜ ᱨᱮ ᱛᱟᱯᱟᱜ ᱟᱭᱟᱭ᱾ ᱦᱳᱭ᱾ ᱦᱚᱲᱢᱚ ᱥᱟᱱᱟᱢᱮ ᱚᱡᱚᱜ ᱟᱭᱟ᱾ ᱚᱡᱚᱜ ᱟᱭᱟ᱾ ᱚᱱᱠᱟ ᱜᱮ ᱛᱟᱭᱱᱚᱢ ᱫᱷᱟᱹᱭ ᱵᱩᱰᱷᱤ ᱨᱟᱹᱯᱩᱫ ᱦᱟᱴᱟᱜ ᱨᱮᱜᱮ ᱱᱟᱨᱟ ᱦᱟᱹᱨ ᱠᱟᱛᱮ, ᱦᱮᱸ᱾ ᱩᱜᱽᱞᱤ ᱥᱟᱨ, ᱟᱱᱟᱜ ᱠᱟᱹᱣᱰᱤ ᱟᱨ ᱴᱤᱠᱟᱹ ᱥᱤᱸᱫᱩᱨ ᱟᱱᱛᱮ ᱩᱢ ᱜᱷᱟᱴᱮ ᱪᱟᱞᱟᱜᱼᱟ᱾ ᱟᱪᱪᱷᱟ, ᱟᱪᱪᱷᱟ᱾ ᱩᱢ ᱜᱷᱟᱴ ᱨᱮ ᱫᱷᱟᱹᱭ ᱵᱩᱰᱷᱤ ᱟᱱᱟᱜ ᱠᱟᱹᱣᱰᱤ ᱛᱚᱯᱟ ᱠᱟᱛᱮ, ᱦᱮᱸ᱾ ᱩᱜᱽᱞᱤ ᱥᱟᱨ ᱵᱤᱫ ᱠᱟᱛᱮ, ᱦᱳᱭ᱾ ᱟᱨ ᱯᱮ ᱴᱤᱠᱟᱹ ᱜᱷᱟᱴ ᱥᱤᱸᱫᱩᱨᱮ ᱮᱨᱟ᱾ ᱚᱱᱟ ᱛᱟᱭᱱᱚᱢ ᱜᱷᱟᱴ ᱛᱮ ᱫᱚᱭ ᱟᱬᱜᱚᱱᱟ᱾ ᱟᱪᱪᱷᱟ, ᱟᱪᱪᱷᱟ᱾ ᱜᱷᱟᱴ ᱛᱮ ᱟᱬᱜᱚ ᱠᱟᱛᱮ ᱡᱚᱠᱷᱚᱱ ᱱᱟᱨᱟᱭ ᱵᱚᱦᱟᱣᱟ, ᱦᱳᱭ᱾ ᱨᱩᱣᱟᱹᱲ ᱦᱤᱡᱩᱜ ᱡᱚᱦᱚᱜ ᱥᱟᱶᱛᱮ ᱩᱜᱽᱞᱤ ᱥᱟᱨ ᱫᱚᱭ ᱟᱹᱜᱩ ᱛᱚᱨᱟᱭᱟ᱾ ᱦᱮᱸ᱾ ᱚᱱᱟ ᱩᱜᱽᱞᱤ ᱥᱟᱨ ᱜᱮ ᱜᱤᱫᱽᱨᱟᱹ ᱦᱟᱜ ᱵᱚᱦᱚᱜ ᱥᱮᱫ ᱨᱮ ᱥᱤᱫᱩᱵ ᱟᱭᱟᱭ᱾ ᱟᱪᱪᱷᱟ, ᱟᱪᱪᱷᱟ᱾ ᱟᱨ ᱦᱚᱞᱚᱝ ᱫᱟᱜ ᱛᱮ ᱜᱤᱫᱽᱨᱟᱹ, ᱜᱤᱫᱽᱨᱟᱹ ᱟᱭᱳ ᱵᱟᱵᱟ ᱥᱟᱱᱟᱢ ᱠᱚᱭ ᱡᱟᱹᱛᱤ ᱠᱚᱣᱟ᱾ ᱩᱱᱠᱩ ᱵᱩᱠᱟᱹ ᱥᱚᱲᱮ ᱡᱚᱢ ᱠᱚ᱾ ᱦᱳᱭ, ᱟᱫᱚ ᱚᱱᱠᱟ ᱜᱮ ᱱᱟᱦᱟᱜ ᱯᱮᱭᱟ ᱦᱚᱞᱚᱝ ᱯᱤᱴᱷᱟᱹ ᱞᱚᱞᱚ ᱞᱚᱞᱚ ᱨᱟᱯᱟᱜ ᱤᱥᱤᱱ ᱠᱟᱛᱮ, ᱦᱮᱸ᱾ ᱚᱱᱟ ᱜᱮ ᱜᱤᱫᱽᱨᱟᱹ ᱦᱟᱜ ᱡᱚᱦᱟ ᱨᱮ ᱯᱮ-ᱯᱮ ᱫᱷᱟᱣ ᱛᱟᱯᱟᱜ ᱠᱟᱛᱮ, ᱦᱮᱸ᱾ ᱥᱟᱹᱲᱤᱢ ᱪᱮᱛᱟᱱ ᱵᱚᱱ ᱪᱟᱯᱟᱫ ᱨᱟᱠᱟᱵ ᱠᱟᱜᱼᱟ᱾ ᱟᱪᱪᱷᱟ, ᱦᱮᱸ᱾ ᱚᱱᱮ ᱚᱱᱟ ᱯᱤᱴᱷᱟᱹ ᱨᱮᱭᱟᱜ ᱥᱤᱵᱤᱞ ᱜᱮ ᱱᱚᱰᱮ ᱢᱟ ᱵᱟᱹᱭᱥᱟᱹᱣ ᱟᱠᱟᱫ ᱠᱚ᱾ ᱵᱟᱝᱟ, ᱚᱱᱟ ᱫᱚ ᱟᱫᱚ ᱚᱱᱟ ᱯᱤᱴᱷᱟᱹ ᱫᱚ ᱟᱫᱚ ᱡᱚᱦᱟ ᱨᱮᱫᱚ ᱪᱮᱫ ᱠᱷᱟᱹᱛᱤᱨ ᱠᱚ ᱞᱟᱜᱟᱣ? ᱚᱱᱟ ᱫᱚ ᱥᱤᱵᱤᱞ ᱛᱟᱦᱮᱱ ᱢᱟ ᱡᱟᱭᱡᱩᱜᱽ᱾ ᱚᱱᱟ ᱥᱤᱵᱤᱞ ᱪᱮᱫ ᱚᱸᱰᱮ ᱛᱟᱦᱮᱱᱟ? ᱟᱪᱪᱷᱟ, ᱤᱛᱩᱫ ᱥᱤᱸᱫᱩᱨ ᱠᱟᱛᱮ ᱠᱚ ᱪᱚᱜ ᱟᱠᱚ ᱠᱟᱱ ᱫᱚ, ᱚᱱᱟ ᱫᱚ ᱪᱮᱫ ᱞᱟᱹᱜᱤᱫ? ᱱᱚᱰᱮ ᱠᱚ ᱡᱟᱞ ᱧᱚᱜ ᱠᱚᱣᱟ ᱠᱟᱹᱴᱤᱡ ᱛᱷᱚᱛᱱᱟ ᱨᱮ᱾ ᱦᱮᱸ᱾ ᱚᱱᱟᱛᱮ ᱪᱚᱨᱚᱠ ᱫᱷᱟᱨᱟ ᱠᱩᱲᱤ ᱫᱚ ᱟᱞᱚᱢ ᱟᱹᱜᱩ ᱠᱚᱣᱟ, ᱟᱹᱰᱤ ᱜᱟᱱ ᱠᱚᱲᱟ ᱠᱚ ᱱᱚᱡᱚᱨᱮᱫ ᱠᱚᱣᱟ ᱭᱟ᱾ ᱮᱥᱮᱞ ᱠᱩᱲᱤ ᱪᱟᱸᱫᱟ ᱪᱟᱸᱫᱟ ᱵᱟᱢ ᱧᱮᱞ ᱟᱠᱟᱫ ᱠᱚᱣᱟ᱾ ᱟᱫᱚ ᱩᱱᱟᱹᱜ ᱠᱚᱲᱟ ᱠᱚ ᱪᱚᱜ ᱟᱠᱟᱫ ᱫᱚ ᱵᱟᱭ ᱤᱭᱟᱹᱜᱼᱟ, ᱦᱮᱸᱫᱮᱜᱼᱟ ᱛᱷᱚᱛᱱᱟ ᱫᱚ ᱛᱟᱭ᱾ ᱟᱪᱪᱷᱟ, ᱮᱱᱠᱷᱟᱱ ᱢᱟ ᱟᱢ ᱢᱟ ᱠᱷᱩᱵ ᱰᱷᱮᱨ ᱠᱩᱲᱤ ᱠᱚ ᱪᱚᱜ ᱟᱠᱟᱣᱟᱫ ᱢᱮᱭᱟ᱾ ᱪᱮᱫ ᱞᱮᱠᱟᱨᱮ? ᱜᱚᱴᱟᱢ ᱦᱮᱸᱫᱮ ᱠᱮᱫᱮᱭᱟ, ᱰᱷᱚᱰᱟ ᱰᱷᱚᱰᱟ ᱜᱮᱢ ᱧᱮᱞᱚᱜ ᱠᱟᱱᱟ᱾ ᱤᱧ ᱫᱚ ᱚᱱᱠᱟ ᱫᱚ ᱵᱟᱝ, ᱪᱚᱜ ᱫᱚ ᱵᱟᱠᱚ ᱪᱚᱜ ᱟᱠᱟᱫᱤᱧᱟ᱾ ᱟᱫᱚ? ᱤᱧ? ᱦᱮᱸ? ᱚᱱᱮ ᱠᱚ ᱢᱮᱱᱫᱚ ᱛᱩᱯᱩᱫ ᱠᱚ ᱨᱟᱠᱟᱵ ᱟᱹᱫᱤᱧ ᱛᱟᱦᱮᱸᱫ᱾ ᱤᱫᱩᱭᱟ᱾ ᱟᱫᱚ ᱢᱟ ᱚᱱᱟ ᱪᱚᱜ ᱪᱚᱜ ᱦᱚᱸ ᱡᱳᱨ ᱫᱷᱟᱨᱟ ᱠᱚ ᱦᱳᱭ, ᱟᱫᱚ ᱤᱠᱟᱹ ᱱᱟᱦᱟᱜ ᱦᱟᱹᱞᱤ ᱫᱚ ᱱᱚᱜᱼᱚᱭ ᱱᱚᱝᱠᱟ ᱞᱮᱜ ᱞᱟᱹᱠᱛᱤ ᱟᱵᱚ ᱥᱟᱶᱛᱟ ᱥᱚᱢᱟᱡᱽ ᱨᱮᱵᱚᱱ ᱦᱤᱲᱤᱧ ᱦᱮᱲᱟᱭᱮᱜᱼᱟ᱾ ᱦᱳᱭ᱾ ᱱᱟᱦᱟᱜ ᱦᱟᱹᱞᱤ ᱫᱚ ᱟᱹᱛᱩ ᱴᱚᱞᱟ ᱵᱟᱝ ᱰᱟᱠᱛᱚᱨ ᱠᱷᱟᱱᱟ ᱨᱮ ᱜᱤᱫᱽᱨᱟᱹ ᱦᱩᱭ ᱠᱟᱛᱮ, ᱦᱮᱸ, ᱟᱵᱚ ᱫᱚ ᱩᱜᱽᱞᱤ ᱥᱟᱨ ᱛᱮ ᱵᱩᱠᱟᱹ ᱵᱟᱝ ᱜᱮᱫ ᱠᱟᱛᱮ ᱞᱟᱥᱮᱨ ᱵᱞᱮᱰ ᱛᱮ ᱵᱩᱠᱟᱹ ᱵᱚᱱ ᱜᱮᱫᱮᱫ ᱠᱚ ᱨᱮᱦᱚᱸ ᱜᱮᱫ ᱠᱷᱟᱹᱰᱤᱭᱟᱹ ᱵᱩᱠᱟᱹ ᱢᱟᱭᱟᱢ ᱜᱤᱫᱽᱨᱟᱹ ᱦᱟᱜ ᱢᱚᱪᱟ ᱨᱮᱫᱚ ᱵᱟᱝ ᱵᱚᱱ ᱡᱟᱞᱮ ᱩᱝᱞᱟ ᱠᱚ ᱱᱮᱛᱟᱨ ᱠᱟᱱᱟ᱾ ᱜᱤᱫᱽᱨᱟᱹ ᱛᱟᱞᱟᱝ ᱥᱤᱠᱷᱤᱛ ᱜᱤᱫᱽᱨᱟᱹ ᱠᱟᱱᱟ ᱠᱚ, ᱱᱮᱛᱟᱨ ᱫᱚ ᱞᱟᱡ ᱵᱷᱤᱛᱨᱤ ᱠᱷᱚᱱ ᱠᱚ ᱥᱤᱠᱷᱤᱛᱟ᱾ ᱦᱮᱸ᱾ ᱥᱤᱬᱤᱡ ᱠᱚᱣᱟ᱾ ᱱᱮᱛᱟᱨ ᱢᱟ ᱞᱟᱡ ᱵᱷᱤᱛᱨᱤ ᱠᱷᱚᱱ ᱦᱚᱸ ᱚᱝᱜᱚᱱᱵᱟᱲᱤ ᱠᱚ ᱤᱫᱤᱭᱮᱫ ᱠᱚᱫᱚ᱾ ᱤᱧ ᱫᱚ ᱢᱟᱲᱟᱝ ᱠᱷᱚᱱᱤᱧ ᱥᱤᱠᱷᱤᱛ ᱜᱮᱭᱟ᱾ ᱪᱮᱫ ᱞᱮᱠᱟ? ᱩᱜᱽᱞᱤ ᱥᱟᱨ ᱛᱮᱫᱚ ᱠᱚᱢ ᱚᱱᱟ ᱛᱷᱩᱵᱲᱩ ᱛᱷᱩᱵᱲᱩᱣᱟᱜ ᱛᱮᱫᱚ ᱦᱟᱹᱥᱩᱢᱚᱜᱼᱟ ᱪᱮ? ᱵᱩᱠᱟᱹ᱾ ᱤᱧ ᱫᱚ ᱛᱟᱭᱚᱢᱤᱧ ᱪᱩᱯᱩᱫ ᱟᱠᱟᱫ ᱜᱮᱭᱟ ᱛᱟᱞᱟᱝ, ᱟᱞᱚᱯᱮ ᱜᱮᱫᱤᱧᱟ, ᱟᱞᱚᱯᱮ ᱜᱮᱫᱤᱧᱟ᱾ ᱦᱮᱸ᱾ ᱤᱧ ᱫᱚ ᱛᱟᱭᱚᱢᱤᱧ ᱪᱩᱯᱩᱫ ᱩᱠᱩ ᱟᱠᱟᱫ ᱛᱮ ᱯᱩᱱ ᱠᱟᱹᱴᱩᱵ ᱜᱟᱱ ᱫᱚ ᱥᱟᱨᱮᱡ ᱟᱠᱟᱱ ᱛᱤᱧᱟ ᱤᱧᱟᱹᱜ ᱵᱩᱠᱟᱹ ᱫᱚ᱾ ᱢᱟᱥᱮ, ᱢᱟᱥᱮ ᱫᱮᱠᱷᱟᱣ ᱢᱮ᱾ ᱱᱤᱛᱚᱜ ᱫᱚ ᱵᱟᱹᱧ ᱫᱮᱠᱷᱟᱣᱟᱢᱟ᱾ ᱦᱳᱭ, ᱟᱫᱚ ᱡᱚᱠᱷᱚᱱ ᱦᱟᱸᱜ ᱱᱚᱜᱼᱚᱭ ᱱᱚᱝᱠᱟ ᱞᱮᱠ ᱞᱟᱹᱠᱛᱤ ᱟᱵᱚ ᱥᱟᱶᱛᱟ ᱥᱚᱢᱟᱡᱽ ᱨᱮᱵᱚᱱ ᱦᱤᱲᱤᱧ ᱦᱮᱲᱟᱭᱮᱜᱼᱟ᱾ ᱦᱳᱭ᱾ ᱟᱹᱛᱩ ᱴᱚᱞᱟ ᱵᱟᱝ ᱰᱟᱠᱛᱚᱨ ᱠᱷᱟᱱᱟ ᱨᱮ ᱜᱤᱫᱽᱨᱟᱹ ᱦᱩᱭ ᱠᱟᱛᱮ, ᱦᱮᱸ, ᱩᱜᱽᱞᱤ ᱥᱟᱨ ᱛᱮ ᱵᱩᱠᱟᱹ ᱵᱟᱝ ᱜᱮᱫ ᱠᱟᱛᱮ ᱞᱟᱥᱮᱨ ᱵᱞᱮᱰ ᱛᱮ ᱵᱩᱠᱟᱹ ᱵᱚᱱ ᱜᱮᱫᱮᱫ ᱠᱚ ᱨᱮᱦᱚᱸ, ᱦᱳᱭ, ᱜᱮᱫ ᱠᱷᱟᱹᱰᱤᱭᱟᱹ ᱵᱩᱠᱟᱹ ᱢᱟᱭᱟᱢ ᱜᱤᱫᱽᱨᱟᱹ ᱦᱟᱜ ᱢᱚᱪᱟ ᱨᱮ ᱵᱟᱝ ᱵᱚᱱ ᱡᱟᱞ ᱤᱸᱜᱩᱞ ᱟᱠᱚ ᱠᱟᱱᱟ᱾ ᱟᱪᱪᱷᱟ᱾ ᱪᱮ ᱩᱢ ᱜᱷᱟᱴ ᱨᱮ ᱫᱷᱟᱹᱭ ᱵᱩᱰᱷᱤ ᱟᱱᱟᱴ ᱠᱟᱹᱣᱰᱤ ᱵᱟᱝ ᱛᱚᱯᱟ ᱠᱟᱛᱮ, ᱩᱜᱽᱞᱤ ᱥᱟᱨ ᱵᱟᱝ ᱵᱤᱫ ᱠᱟᱛᱮ ᱟᱨ ᱜᱷᱟᱴ ᱥᱤᱸᱫᱩᱨ ᱵᱟᱝ ᱮᱨ ᱠᱟᱛᱮ ᱜᱮ ᱜᱷᱟᱴ ᱛᱮᱦᱚᱸ ᱟᱬᱜᱚᱱ ᱠᱟᱱᱟ᱾ ᱟᱬᱜᱚᱱ ᱠᱟᱱᱟ᱾ ᱟᱪᱪᱷᱟ᱾ ᱚᱱᱟ ᱛᱮᱜᱮ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱵᱟᱹᱱᱩᱜ ᱱᱟᱦᱟᱜ᱾ ᱟᱫᱚ ᱚᱱᱟᱛᱤᱧ ᱚᱱᱠᱟ ᱢᱮᱱᱮᱫ ᱜᱮ ᱞᱮᱠᱟ ᱫᱟᱹᱨᱭᱟᱹ ᱞᱩᱜᱽᱲᱤ ᱱᱮᱛᱟᱨ ᱯᱟᱨᱟ ᱵᱟᱠᱚ ᱠᱩᱥᱤᱭᱟᱜ ᱠᱟᱱᱟ᱾ ᱯᱟᱲᱦᱟᱲ ᱦᱟᱢᱟᱞ ᱠᱟᱱᱛᱮ ᱵᱚᱫᱚᱞ ᱥᱤᱯᱷᱚᱱ ᱥᱟᱹᱲᱤ, ᱦᱟᱥᱟ ᱴᱷᱤᱞᱤ ᱵᱚᱫᱚᱞ ᱨᱚᱯᱷᱚᱞ ᱴᱷᱤᱞᱤ᱾ ᱨᱚᱯᱷᱚᱞ ᱴᱷᱤᱞᱤ᱾ ᱫᱟᱢ ᱰᱷᱮᱨ ᱛᱟᱢᱟ, ᱟᱨᱦᱚᱸ ᱪᱚᱠᱲᱮᱜ ᱛᱟᱢᱟ, ᱵᱮᱥ ᱦᱚᱲᱢᱚ ᱢᱚᱱᱮᱢ ᱠᱟᱹᱦᱤᱥ ᱛᱟᱢᱟ᱾ ᱠᱟᱹᱦᱤᱥ ᱛᱟᱢᱟ᱾ ᱱᱮᱛᱟᱨ ᱫᱚ ᱚᱱᱮ ᱠᱚ ᱢᱮᱱᱮᱫ ᱞᱮᱠᱟ ᱫᱟᱜ ᱯᱚᱴᱚᱢ ᱠᱚᱜ ᱨᱮᱦᱚᱸᱭ ᱱᱮᱛᱟᱨ ᱠᱩᱲᱤ ᱫᱚ ᱵᱟᱢ ᱫᱷᱚᱨᱟ ᱫᱟᱲᱮᱭᱟᱭᱟ᱾ ᱪᱮᱫ ᱞᱮᱠᱟ ᱨᱮ? ᱭᱟ, ᱱᱮᱛᱟᱨ ᱢᱟ ᱱᱟᱥᱮ ᱯᱷᱟᱫᱟ ᱨᱮ ᱛᱟᱲᱟᱢ ᱟᱠᱟᱫ ᱠᱷᱟᱱ ᱢᱟ ᱚᱱᱟ ᱢᱟ ᱦᱚᱭ ᱛᱮᱜᱮ ᱨᱚᱦᱚᱲᱚᱜ ᱠᱟᱱ ᱫᱚ ᱱᱮᱛᱟᱨ ᱥᱟᱹᱲᱤ ᱢᱟ᱾ ᱚᱱᱮ ᱠᱚ ᱢᱮᱱᱮᱫ ᱞᱮᱠᱟ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱟᱪᱪᱷᱟ᱾ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱚᱱᱟ ᱧᱮᱞᱛᱮ ᱚᱞᱚᱜ ᱠᱚᱲᱟ ᱢᱮᱴᱨᱤᱠ ᱨᱮᱜᱮ ᱠᱚ ᱯᱷᱮᱞᱚᱜ᱾ ᱵᱟᱡᱟᱨ ᱜᱚᱰᱟ ᱠᱷᱚᱱᱮᱢ ᱠᱚᱭᱚᱜ ᱞᱮᱠᱷᱟᱱ ᱠᱩᱞᱟᱹ ᱯᱟᱴᱟ ᱦᱚᱸ ᱧᱮᱞᱚᱜ᱾ ᱚᱱᱮ ᱠᱚ ᱢᱮᱱᱮᱫ ᱞᱮᱠᱟ ᱢᱚᱴᱟ ᱜᱟᱹᱲᱭᱟᱹ ᱛᱮᱜᱮ ᱱᱮᱛᱟᱨ ᱠᱚᱲᱟ ᱞᱟᱡ ᱜᱮ ᱞᱮᱫᱮ ᱞᱮᱫᱮ᱾ ᱜᱟᱹᱲᱭᱟᱹ ᱛᱮᱜᱮ ᱱᱮᱛᱟᱨ ᱠᱚᱲᱟ ᱞᱟᱡ ᱜᱮ ᱞᱮᱫᱮ ᱞᱮᱫᱮ᱾ ᱦᱳᱭ᱾ ᱟᱨ ᱴᱟᱺᱰᱤ ᱡᱚᱝ ᱦᱚᱸᱠᱚ ᱟᱸᱴᱚᱜ ᱠᱟᱱᱛᱮ ᱱᱮᱛᱟᱨ ᱠᱚᱲᱟ ᱫᱚ ᱵᱟᱲᱜᱮ ᱨᱮᱜᱮ ᱠᱚ ᱢᱟᱸᱫᱮ᱾ ᱥᱟᱹᱨᱤ ᱠᱟᱛᱷᱟ᱾ ᱚᱱᱮᱧ ᱢᱮᱱᱮᱫ ᱢᱚᱴᱟ ᱠᱚᱲᱟ ᱫᱟᱹᱨᱭᱟᱹ ᱯᱮ ᱴᱷᱤᱴᱲᱟᱹ ᱚᱲᱮᱡ ᱧᱮᱞᱚᱜ᱾ ᱟᱪᱪᱷᱟ᱾ ᱢᱚᱴᱟ ᱠᱚᱲᱟ ᱫᱟᱹᱨᱭᱟᱹ ᱯᱮ ᱴᱷᱤᱴᱲᱟᱹ ᱚᱲᱮᱡ ᱧᱮᱞᱚᱜ᱾ ᱮᱭᱟ, ᱵᱚᱡᱽᱨᱮ ᱵᱚᱡᱽᱨᱮ ᱠᱚ ᱯᱮᱱᱴ ᱠᱚᱜ ᱫᱚ ᱥᱳᱨᱩᱢ ᱦᱚᱸ ᱛᱟᱠᱚ ᱧᱮᱞᱚᱜ᱾ ᱦᱳᱭ, ᱟᱫᱚ ᱚᱱᱠᱟ ᱜᱮ ᱟᱨᱦᱚᱸ ᱚᱠᱟ ᱚᱠᱟ ᱞᱮᱠᱟ ᱞᱮᱠ ᱞᱟᱹᱠᱛᱤ ᱯᱚᱲᱛᱟ ᱵᱟᱹᱱᱩᱜ ᱟᱱᱟ᱾ ᱦᱮᱸ? ᱱᱤᱛᱚᱜ ᱚᱱᱟ ᱯᱚᱨᱮ ᱵᱚᱱ ᱟᱸᱡᱚᱢᱟ᱾ ᱟᱪᱪᱷᱟ, ᱟᱪᱪᱷᱟ᱾ ᱚᱯᱷ ᱠᱟᱛᱮ ᱚᱱ᱾ ᱩᱱᱤ ᱢᱮᱱ, ᱵᱟᱡᱟᱨ ᱠᱟᱹᱢᱤ ᱠᱩᱲᱤ ᱜᱮ ᱱᱮᱛᱟᱨ ᱯᱷᱳᱱ ᱛᱮᱫᱚ ᱠᱚ ᱵᱤᱡᱤᱜ ᱠᱟᱱ᱾ ᱥᱟᱹᱨᱤ ᱜᱮ ᱫᱮᱭᱟ᱾ ᱵᱟᱡᱟᱨ ᱠᱟᱹᱢᱤ ᱠᱩᱲᱤ ᱜᱮ ᱱᱮᱛᱟᱨ ᱯᱷᱳᱱ ᱛᱮᱫᱚ ᱠᱚ ᱵᱤᱡᱤᱜ ᱠᱟᱱ᱾ ᱯᱷᱳᱱ ᱟᱛᱮᱱ ᱟᱛᱮᱱ ᱛᱮ ᱦᱚᱴᱚᱜ ᱠᱚᱠᱚ ᱠᱚᱪᱮ ᱪᱟᱵᱟᱜ ᱠᱟᱱ᱾ ᱪᱮᱠᱟᱭ ᱠᱚᱪᱮᱜᱼᱟ? ᱭᱟ, ᱵᱟᱢ ᱧᱮᱞ ᱟᱠᱟᱫ ᱠᱚᱣᱟ ᱟᱫᱚᱢ ᱠᱩᱲᱤ ᱥᱟᱭᱠᱮᱞᱮ ᱞᱟᱜᱟ ᱠᱟᱜᱼᱟ ᱟᱨ ᱯᱷᱳᱱ ᱫᱚ ᱱᱟᱰᱮ ᱦᱮᱨᱢᱮᱫ ᱠᱟᱜᱼᱟ᱾ ᱦᱮᱸ? ᱞᱟᱹᱭᱟᱢ ᱠᱟᱹᱱᱟᱹᱧ, ᱫᱩᱦᱩᱲᱚᱜ ᱡᱚᱦᱚᱜ ᱦᱚᱸᱭ ᱜᱟᱞᱢᱟᱨᱟᱣ ᱜᱮᱭᱟ, "ᱦᱮᱞᱳ, ᱦᱮᱞᱳ", ᱵᱟᱭ ᱠᱚᱪᱮᱜᱼᱟ᱾ ᱨᱟᱛᱟᱢ ᱠᱟᱜ ᱜᱮ ᱫᱚ᱾ ᱢᱤᱫ ᱨᱟᱦᱟᱭ ᱨᱟᱛᱟᱢ ᱠᱟᱜᱼᱟ᱾ ᱦᱮᱸ᱾ ᱨᱟᱛᱟᱢ ᱠᱟᱜ ᱜᱮᱭᱟ ᱠᱚ ᱱᱮᱛᱟᱨ᱾ ᱨᱟᱛᱟᱢ ᱠᱟᱜ ᱵᱟᱠᱷᱟᱱ ᱫᱚ᱾ ᱦᱮᱞᱳ᱾ ᱦᱳᱭ, ᱟᱫᱚ ᱚᱱᱠᱟ ᱜᱮ ᱟᱨᱦᱚᱸ ᱚᱠᱟ ᱚᱠᱟ ᱞᱮᱠᱟᱱ ᱞᱮᱠ ᱞᱟᱹᱠᱛᱤ ᱯᱚᱲᱛᱟ ᱵᱟᱹᱱᱩᱜ ᱟᱱᱟ᱾ ᱦᱮᱸ᱾ ᱱᱤᱛᱚᱜ ᱚᱱᱟ ᱯᱟᱹᱨᱤ ᱵᱚᱱ ᱟᱸᱡᱚᱢᱟ᱾ ᱟᱸᱡᱚᱢᱟ᱾ ᱟᱹᱜᱤᱞ ᱥᱮᱨᱣᱟ ᱟᱹᱫᱤᱢ ᱟᱢ ᱫᱚ, ᱱᱤᱨᱚᱲ ᱥᱟᱨᱱᱟ ᱫᱷᱚᱨᱚᱢ ᱛᱟᱢ ᱫᱚ᱾ ᱟᱢ ᱛᱮᱜᱮᱢ ᱥᱚᱞᱚ ᱵᱚᱠᱚᱛ ᱟᱢᱟᱜ ᱠᱟᱹᱢᱤ ᱠᱚᱨᱚ᱾ ᱟᱹᱜᱤᱞ ᱥᱮᱨᱣᱟ ᱟᱢ ᱫᱚ, ᱱᱤᱨᱚᱲ ᱥᱟᱨᱱᱟ ᱫᱷᱚᱨᱚᱢ ᱛᱟᱢ ᱫᱚ᱾ ᱟᱢ ᱛᱮᱜᱮᱢ ᱥᱚᱞᱚ ᱵᱚᱠᱚᱛ ᱟᱢᱟᱜ ᱠᱟᱹᱢᱤ ᱠᱚᱨᱚ᱾ ᱟᱢ ᱛᱮᱜᱮᱢ ᱥᱚᱞᱚ ᱵᱚᱠᱚᱛ ᱟᱢᱟᱜ ᱠᱟᱹᱢᱤ ᱠᱚᱨᱚ᱾ ᱥᱚᱞᱚ ᱵᱚᱠᱚᱛ ᱟᱢᱟᱜ ᱠᱟᱹᱢᱤ ᱠᱚᱨᱚ᱾ ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ, ᱱᱚᱣᱟ ᱟᱢᱟᱜ ᱠᱟᱹᱢᱤ ᱦᱚᱨᱟ᱾ ᱫᱷᱩᱵᱤ ᱵᱟᱹᱨᱤᱡ ᱦᱤᱱᱫᱩ ᱫᱷᱚᱨᱚᱢ ᱩᱱᱠᱩ ᱴᱷᱮᱱᱮᱢ ᱟᱥᱟᱨᱟ᱾ ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ, ᱱᱚᱣᱟ ᱟᱢᱟᱜ ᱥᱮᱨᱣᱟ ᱟᱹᱫᱤᱢ ᱟᱢ ᱫᱚ, ᱦᱮᱸ᱾ ᱱᱤᱨᱚᱲ ᱥᱟᱨᱱᱟ ᱛᱟᱢ ᱫᱷᱚᱨᱚᱢ ᱫᱚ᱾ ᱫᱷᱚᱨᱚᱢ ᱫᱚ᱾ ᱟᱢ ᱛᱮᱜᱮᱢ ᱥᱚᱞᱚᱜ ᱵᱚᱠᱚᱜ ᱟᱢᱟᱜ ᱠᱟᱹᱢᱤ ᱠᱚᱨᱚᱢ᱾ ᱟᱪᱪᱷᱟ᱾ ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ, ᱱᱚᱣᱟ ᱟᱢᱟᱜ ᱠᱟᱹᱢᱤ ᱦᱚᱨᱟ᱾ ᱦᱳᱭ᱾ ᱦᱟᱹᱲᱤ ᱜᱷᱟᱹᱥᱤ ᱫᱷᱩᱵᱤ ᱵᱟᱹᱨᱤᱠ ᱦᱤᱱᱫᱩ ᱫᱷᱚᱨᱚᱢ ᱩᱱᱠᱩ ᱴᱷᱮᱱᱮᱢ ᱟᱥᱨᱟ᱾ ᱟᱪᱪᱷᱟ, ᱟᱪᱪᱷᱟ᱾ ᱱᱤᱨᱚᱲ ᱥᱟᱨᱱᱟᱢ ᱥᱟᱸᱜᱷᱟᱭᱮ ᱠᱟᱱ, ᱦᱮᱸ᱾ ᱵᱟᱹᱱᱩᱜ ᱛᱟᱢᱟ ᱪᱮᱸᱜᱷᱟ᱾ ᱪᱮᱸᱜᱷᱟ᱾ ᱦᱳᱭ᱾ ᱱᱚᱣᱟ ᱦᱚᱸ ᱯᱩᱧ ᱟᱹᱰᱤ ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱜᱮ᱾ ᱱᱟᱦᱟᱜ ᱦᱟᱹᱞᱤ ᱫᱚ ᱪᱷᱩᱛ ᱚᱲᱟᱜ ᱨᱮ ᱟᱵᱚ ᱥᱟᱶᱛᱟ ᱨᱤᱱᱤᱡ ᱫᱷᱟᱹᱭ ᱵᱩᱰᱷᱤ ᱵᱟᱝ ᱞᱟᱜᱟᱣ ᱠᱟᱛᱮ ᱜᱟᱹᱥᱤ ᱵᱩᱰᱷᱤ ᱵᱚᱱ ᱞᱟᱜᱟᱣᱮᱫ ᱠᱚᱣᱟ᱾ ᱞᱟᱜᱟᱣᱮᱫ ᱠᱚᱣᱟ ᱵᱚ᱾ ᱢᱟ ᱮᱱᱠᱷᱟᱱ ᱩᱭᱦᱟᱹᱨ ᱢᱟ, ᱡᱚᱠᱷᱚᱱ ᱜᱤᱫᱽᱨᱟᱹ ᱮᱸᱜᱟᱛ ᱵᱟᱞᱮ ᱜᱤᱫᱽᱨᱟᱹ ᱦᱚᱵᱚᱨ ᱠᱟᱛᱮ ᱥᱟᱛᱮ ᱥᱟᱹᱲᱤᱢ ᱞᱟᱛᱟᱨ ᱨᱮ ᱫᱩᱲᱩᱵ ᱠᱟᱛᱮ ᱥᱟᱛᱮ ᱥᱟᱹᱲᱤᱢ ᱨᱮ ᱜᱟᱹᱥᱤ ᱵᱩᱰᱷᱤᱭᱟᱜ ᱫᱩᱞᱟᱜ ᱫᱟᱜ, ᱦᱮᱸ᱾ ᱜᱤᱫᱽᱨᱟᱹ ᱮᱸᱜᱟᱛ ᱟᱛᱱᱟᱜ ᱥᱟᱠᱟᱢ ᱨᱮ ᱟᱛᱟᱝ ᱠᱟᱛᱮ ᱜᱮ ᱜᱤᱫᱽᱨᱟᱹᱭ ᱡᱟᱹᱛᱤᱭᱮ ᱠᱟᱱᱟ᱾ ᱦᱳᱭ᱾ ᱢᱟ ᱮᱱᱠᱷᱟᱱ ᱱᱤᱨᱚᱲ ᱥᱟᱨᱱᱟ ᱥᱟᱸᱜᱷᱟᱜ ᱠᱟᱱᱟ ᱪᱮ ᱵᱟᱝᱟ ᱦᱤᱱᱫᱩ ᱫᱷᱚᱨᱚᱢ ᱛᱮ? ᱟᱪᱪᱷᱟ, ᱟᱪᱪᱷᱟ᱾ ᱠᱷᱟᱹᱞᱤ ᱤᱱᱟᱹ ᱥᱩᱢᱩᱝ ᱫᱚ ᱵᱟᱝᱟ, ᱦᱮᱞᱳ᱾ ᱡᱚᱠᱷᱚᱱ ᱦᱚᱭᱚ ᱨᱩᱣᱟᱹᱲ ᱦᱩᱭᱩᱜᱼᱟ, ᱦᱳᱭ᱾ ᱩᱱ ᱡᱚᱦᱚᱜ ᱜᱟᱹᱥᱤ ᱵᱩᱰᱷᱤ ᱜᱮ ᱞᱮᱴᱠᱟ ᱫᱚᱭ ᱵᱟᱨᱤᱯᱟᱫᱟ ᱨᱤᱱ ᱦᱚᱵᱚᱨᱮᱭᱟ᱾ ᱜᱟᱹᱰᱤ ᱰᱨᱟᱭᱵᱷᱟᱨ, ᱟᱹᱵᱤᱱ ᱟᱹᱵᱤᱱᱟᱜ ᱜᱟᱹᱰᱤ ᱴᱷᱮᱱ ᱟᱹᱰᱤ ᱩᱥᱟᱹᱨᱟ ᱵᱤᱱ ᱪᱟᱞᱟᱜᱼᱟ᱾ ᱛᱤᱞᱠᱟᱹ ᱪᱷᱚᱠᱚ ᱵᱟᱨᱤᱯᱟᱫᱟ ᱨᱤᱱᱤᱡ ᱜᱟᱹᱰᱤ ᱢᱟᱹᱞᱤᱠ, ᱟᱹᱰᱤ ᱩᱥᱟᱹᱨᱟ ᱜᱟᱹᱰᱤ ᱴᱷᱮᱱ ᱵᱤᱱ ᱪᱟᱞᱟᱜᱼᱟ᱾ ᱡᱚᱠᱷᱚᱱ ᱦᱚᱭᱚ ᱨᱩᱣᱟᱹᱲ ᱦᱩᱭᱩᱜᱼᱟ, ᱦᱮᱸ᱾ ᱩᱱ ᱡᱚᱦᱚᱜ ᱜᱟᱹᱥᱤ ᱵᱩᱰᱷᱤ ᱜᱮ ᱞᱮᱴᱠᱟ ᱫᱚᱭ ᱦᱚᱵᱚᱨᱮᱭᱟ᱾ ᱦᱚᱵᱚᱨᱮᱭᱟ᱾ ᱵᱟᱹᱨᱤᱠ ᱜᱮ ᱩᱱᱤ ᱞᱮᱴᱠᱟ ᱫᱚᱭ ᱦᱚᱭᱚ ᱢᱩᱰᱨᱟᱹᱭᱮᱭᱟ᱾ ᱟᱵᱚᱣᱟᱜ ᱦᱟᱺᱰᱤ ᱢᱟ ᱵᱟᱹᱠᱤᱱ ᱧᱩᱭᱟ᱾ ᱵᱟᱝᱟ᱾ ᱪᱮᱠᱟᱛᱮ ᱵᱟᱝᱠᱤᱱ ᱵᱚᱸᱜᱟᱭᱟ? ᱟᱵᱚᱣᱟᱜ ᱤᱥᱤᱱ ᱱᱤᱢ ᱫᱟᱜ ᱢᱟᱹᱰᱤ ᱦᱚᱸ ᱵᱟᱝᱠᱤᱱ ᱡᱚᱢᱟ᱾ ᱦᱮᱸ᱾ ᱪᱮᱠᱟᱛᱮ ᱵᱟᱝᱠᱤᱱ ᱴᱷᱤᱠᱟᱹᱭᱟ ᱦᱮᱲᱮᱢᱟ ᱪᱮ ᱦᱮᱣᱮᱨᱟ? ᱦᱳᱭ᱾ ᱢᱟ ᱮᱱᱠᱷᱟᱱ ᱟᱵᱚ ᱥᱟᱨᱱᱟ ᱥᱟᱶᱛᱟ ᱨᱮᱱᱟᱜ ᱠᱟᱹᱢᱤ ᱦᱚᱨᱟ ᱚᱠᱟ ᱞᱮᱠᱟ ᱨᱮᱠᱤᱱ ᱛᱚᱨᱟᱣᱟ? ᱛᱚᱨᱟᱣᱟ᱾ ᱟᱵᱚ ᱥᱟᱶᱛᱟ ᱨᱤᱱᱤᱡ ᱦᱚᱭᱚ ᱦᱟᱲᱟᱢ ᱦᱚᱭᱚ ᱨᱩᱣᱟᱹᱲ ᱨᱮᱦᱚᱸ ᱦᱚᱞᱟᱫ ᱡᱩᱞᱩᱯ ᱪᱮᱛᱟᱱ ᱨᱮ ᱯᱮ ᱪᱚᱰᱚᱨ ᱛᱟᱝ ᱦᱟᱺᱰᱤ ᱵᱚᱸᱜᱟᱭᱟᱭ᱾ ᱱᱤᱢ ᱫᱟᱜ ᱢᱟᱹᱰᱤ ᱦᱚᱸᱭ ᱵᱚᱸᱜᱟᱭᱟ᱾ ᱵᱚᱸᱜᱟᱭᱟᱭ᱾ ᱫᱷᱟᱹᱭ ᱵᱩᱰᱷᱤ ᱫᱩᱣᱟᱹᱨ ᱜᱟᱱᱟᱰᱤ ᱡᱚᱲᱟ ᱥᱮᱱᱮᱨ ᱛᱟᱞᱟ ᱢᱚᱰᱷᱟ ᱨᱮ ᱩᱜᱽᱞᱤ ᱥᱟᱨ ᱛᱮ ᱜᱷᱟᱰᱞᱟᱜ ᱠᱟᱛᱮ, ᱦᱮᱸ᱾ ᱵᱩᱠᱟᱹᱭ ᱛᱚᱯᱟᱭᱟ᱾ ᱚᱦᱚ᱾ ᱟᱨ ᱵᱩᱠᱟᱹ ᱛᱚᱯᱟ ᱪᱮᱛᱟᱱ ᱨᱮ ᱯᱮ ᱪᱚᱰᱚᱨ ᱛᱟᱝ ᱦᱟᱺᱰᱤ ᱵᱚᱸᱜᱟᱭᱟᱭ᱾ ᱤᱠᱷᱟᱹᱱ ᱱᱟᱦᱟᱜ ᱦᱟᱹᱞᱤ ᱫᱚ ᱵᱩᱠᱟᱹ ᱛᱚᱯᱟ ᱪᱮᱛᱟᱱ ᱪᱮ ᱦᱚᱞᱟᱫ ᱡᱩᱞᱩᱯ ᱪᱮᱛᱟᱱ ᱨᱮ ᱯᱮ ᱪᱚᱰᱚᱨ ᱛᱟᱝ ᱦᱟᱺᱰᱤ ᱵᱟᱝ ᱵᱚᱱ ᱵᱚᱸᱜᱟᱭᱮᱜᱼᱟ᱾ ᱦᱳᱭ᱾ ᱪᱮ ᱱᱤᱢ ᱫᱟᱜ ᱢᱟᱹᱰᱤ ᱵᱚᱸᱜᱟ ᱦᱚᱸ ᱵᱚᱱ ᱵᱟᱹᱜᱤᱭᱮᱜᱼᱟ᱾ ᱠᱷᱟᱹᱞᱤ ᱤᱱᱟᱹ ᱥᱩᱢᱩᱝ ᱫᱚ ᱵᱟᱝᱟ᱾ ᱵᱚᱸᱜᱟ ᱦᱚᱸ ᱦᱮᱣᱮᱨ ᱠᱚᱫᱚ ᱱᱮᱛᱟᱨ ᱫᱚ᱾ ᱠᱷᱟᱹᱞᱤ ᱤᱱᱟᱹ ᱥᱩᱢᱩᱝ ᱫᱚ ᱵᱟᱝᱟ᱾ ᱦᱳᱭ᱾ ᱱᱟᱦᱟᱜ ᱦᱟᱹᱞᱤ ᱫᱚ ᱵᱩᱠᱟᱹ ᱛᱚᱯᱟ ᱦᱚᱸ ᱫᱩᱣᱟᱹᱨ ᱜᱟᱱᱟᱰᱤ ᱡᱚᱲᱟ ᱥᱮᱱᱮᱨ ᱛᱟᱞᱟ ᱢᱚᱰᱷᱟ ᱨᱮ ᱵᱟᱝ ᱛᱚᱯᱟ ᱠᱟᱛᱮ, ᱦᱮᱸ᱾ ᱩᱜᱽᱞᱤ ᱥᱟᱨ ᱛᱮ ᱵᱟᱝ ᱜᱷᱟᱰᱞᱟᱜ ᱠᱟᱛᱮ, ᱦᱳᱭ᱾ ᱥᱩᱭ ᱥᱟᱹᱵᱲᱤ ᱛᱮ ᱜᱷᱟᱰᱞᱟᱜ ᱠᱟᱛᱮ ᱵᱩᱠᱟᱹ ᱵᱚᱱ ᱛᱚᱯᱟᱭᱟ᱾ ᱛᱚᱯᱟᱭᱟ᱾ ᱚᱱᱟ ᱛᱮᱜᱮ ᱟᱹᱯᱩᱧ ᱞᱮ ᱢᱮᱱᱟ, ᱟᱹᱜᱤᱞ ᱥᱮᱨᱣᱟ ᱥᱟᱶᱛᱟ ᱵᱟᱹᱱᱩᱜ ᱱᱟᱦᱟᱜ ᱯᱚᱲᱛᱟ᱾ ᱟᱪᱪᱷᱟ᱾ ᱟᱫᱚ ᱚᱱᱠᱟ ᱜᱮ ᱜᱩᱡᱩᱜ ᱵᱩᱨᱩ ᱨᱮ ᱚᱠᱟ ᱚᱠᱟ ᱞᱮᱠᱟᱱ ᱞᱮᱜᱽ ᱞᱟᱹᱠᱛᱤ ᱯᱚᱲᱛᱟ ᱵᱟᱹᱱᱩᱜ ᱟᱱᱟ, ᱱᱤᱛᱚᱜ ᱚᱱᱟ ᱯᱟᱹᱨᱤ ᱵᱚᱱ ᱟᱸᱡᱚᱢᱟ᱾ ᱟᱸᱡᱚᱢᱟ᱾ ᱜᱩᱡᱩᱜ ᱵᱩᱨᱩ ᱨᱮᱦᱚᱸ ᱟᱵᱚ ᱥᱟᱶᱛᱟ ᱟᱹᱨᱤ ᱡᱟᱱᱟᱢ ᱠᱷᱚᱱ ᱜᱮ ᱢᱮᱱᱟᱜ ᱡᱩᱨᱤ ᱯᱟᱹᱨᱤ᱾ ᱜᱚᱸᱜᱟᱨᱮ, ᱮᱱᱟᱝ ᱟᱢ ᱫᱚᱢ ᱜᱟᱛᱮ ᱛᱟᱞᱟ, ᱛᱚᱵᱮ ᱮᱱᱟᱝ ᱟᱢ ᱫᱚᱢ ᱵᱚᱸᱜᱟ ᱛᱟᱞᱟ, ᱛᱚᱵᱮ ᱮᱱᱟᱝ ᱟᱢ ᱫᱚᱢ ᱵᱚᱸᱜᱟ ᱛᱟᱞᱟ ᱫᱚ᱾ ᱫᱚᱭᱟ ᱵᱚᱸᱜᱟ ᱨᱮ, ᱟᱢ ᱫᱚᱢ ᱜᱟᱛᱮ ᱛᱟᱞᱟ, ᱛᱚᱵᱮ ᱮᱱᱟᱝ ᱟᱢ ᱫᱚᱢ ᱵᱚᱸᱜᱟ ᱛᱟᱞᱟ, ᱛᱚᱵᱮ ᱮᱱᱟᱝ ᱟᱢ ᱫᱚᱢ ᱵᱚᱸᱜᱟ ᱛᱟᱞᱟ ᱫᱚ᱾ ᱛᱚᱵᱮ ᱮᱱᱟᱝ ᱟᱢ ᱫᱚᱢ ᱵᱚᱸᱜᱟ